ᱢᱟᱨᱟᱝ ᱯᱚᱫᱽ ᱨᱮᱠᱚ ᱛᱟᱦᱮᱱ ᱠᱷᱟᱱ ᱟᱵᱚᱨᱮᱱ ᱦᱚᱲ ᱦᱩᱭᱩᱜᱼᱟ᱾ ᱟᱨ ᱨᱟᱥᱴᱨᱚᱯᱚᱛᱤ ᱦᱮᱡ ᱛᱟᱭᱚᱢ ᱟᱹᱰᱤᱜᱟᱱ ᱡᱤᱱᱤᱥ ᱦᱮᱡ ᱟᱠᱟᱱᱟ, ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱜᱚᱢᱠᱮ, ᱱᱚᱣᱟ ᱞᱟᱹᱭ ᱥᱟᱱᱟᱧᱟ, ᱱᱤᱛᱚᱜ ᱟᱯᱮ ᱯᱮ ᱯᱤᱲᱦᱤ ᱯᱮ ᱥᱮᱴᱮᱨᱮᱱᱟ, ᱮᱱᱛᱮ ᱠᱷᱟᱱ ᱯᱟᱹᱨᱥᱤ ᱥᱤᱧ ᱪᱟᱸᱫᱚ ᱜᱚᱢᱠᱮ ᱛᱟᱹᱠᱤᱱ ᱚᱞᱪᱤᱠᱤ ᱠᱤᱱ ᱪᱷᱟᱨᱟᱣ ᱯᱟᱥᱱᱟᱣ ᱠᱮᱫ, ᱚᱞᱪᱤᱠᱤ ᱠᱤᱱ ᱩᱫᱽᱵᱷᱟᱵᱚᱠ ᱠᱚ ᱡᱟᱦᱟᱸ ᱠᱚ ᱢᱮᱛᱟᱭ ᱠᱟᱱᱟ, ᱢᱮᱱᱠᱷᱟᱱ ᱤᱱᱟᱹ ᱛᱟᱭᱚᱢ ᱟᱯᱮ ᱡᱟᱦᱟᱸ ᱛᱤᱱᱟᱹᱜ ᱯᱤᱲᱦᱤ ᱠᱚ ᱦᱮᱡ ᱮᱱᱟ, ᱡᱟᱦᱟᱸ ᱟᱵᱤᱱ ᱨᱮᱱ ᱵᱟᱵᱟ ᱛᱟᱠᱚ, ᱱᱤᱛᱚᱜ ᱟᱯᱮ ᱠᱚ ᱥᱟᱶᱛᱮ ᱱᱤᱛᱚᱜ ᱱᱟᱦᱟᱜ ᱟᱯᱮ ᱠᱚᱨᱮᱱ ᱡᱟᱦᱟᱸᱭ ᱦᱚᱯᱚᱱ ᱠᱚ ᱢᱮᱱᱟᱜ ᱠᱚᱣᱟ, ᱯᱮ ᱯᱤᱲᱦᱤ ᱥᱮᱴᱮᱨ ᱠᱟᱱᱟ᱾ ᱱᱚᱣᱟ ᱵᱟᱨ ᱯᱤᱲᱦᱤ ᱠᱷᱟᱹᱞᱤ ᱯᱚᱞᱤᱴᱤᱠᱥ ᱛᱮᱯᱮ ᱪᱟᱵᱟ ᱠᱮᱜᱼᱟ, ᱢᱮᱱᱠᱷᱟᱱ ᱱᱚᱣᱟ ᱪᱤᱠᱤ ᱛᱮ ᱵᱟᱹᱭ ᱵᱟᱹᱭ ᱛᱮ ᱮᱴᱟᱜ ᱦᱚᱲᱟᱜ ᱚᱨᱥᱚᱝ ᱚᱲᱟᱜ ᱨᱮ ᱵᱚᱞᱚᱱ ᱠᱟᱱᱟ᱾ ᱡᱟᱦᱟᱸᱭ ᱠᱤ ᱯᱷᱚᱞᱚ ᱨᱮ ᱱᱤᱛᱚᱜ ᱟᱹᱰᱤ ᱜᱟᱱ ᱡᱟᱦᱟᱸ ᱞᱮᱠᱟ ᱵᱚᱱ ᱧᱮᱞ ᱠᱮᱜᱼᱟ, ᱠᱮᱣᱚᱱᱡᱷᱚᱨ ᱵᱚᱱ ᱪᱟᱞᱟᱣᱮᱱᱟ, ᱥᱟᱶ ᱥᱟᱶᱛᱮ ᱱᱤᱭᱟᱹ ᱫᱷᱟᱣ ᱡᱟᱦᱟᱸ ᱟᱵᱚ ᱠᱟᱹᱯᱤ ᱵᱩᱨᱩ ᱡᱟᱦᱟᱸ ᱞᱮᱠᱟ ᱫᱚ ᱢᱟᱜᱽ ᱵᱚᱸᱜᱟ ᱨᱮ ᱡᱟᱦᱟᱸ ᱞᱮᱠᱟ ᱵᱚᱱ ᱪᱟᱞᱟᱣᱮᱱᱟ, ᱢᱮᱱᱠᱷᱟᱱ ᱟᱹᱰᱤ ᱟᱭᱢᱟ ᱜᱟᱱ ᱪᱤᱠᱤ ᱵᱟᱝ ᱠᱚ ᱪᱮᱫ ᱟᱠᱟᱫᱼᱟ᱾ ᱢᱮᱱᱫᱚ ᱱᱤᱛᱚᱜ ᱡᱟᱦᱟᱸ ᱞᱮᱠᱟ ᱵᱚᱸᱜᱟ ᱵᱩᱨᱩ ᱢᱤᱫᱴᱤᱡ ᱯᱷᱮᱥᱚᱱ ᱢᱤᱫᱴᱤᱡ ᱯᱟᱞᱴᱟᱣ ᱟᱠᱟᱱ ᱞᱮᱠᱟ ᱵᱩᱡᱷᱟᱹᱣ ᱮᱱᱟ᱾ ᱚᱱᱠᱟ ᱜᱮ, ᱚᱱᱟ ᱤᱭᱟᱹ ᱢᱮᱱ ᱟᱨᱴᱤᱯᱷᱤᱥᱤᱭᱟᱞ᱾ ᱱᱚᱰᱮ ᱜᱩᱨᱩ ᱜᱚᱢᱠᱮ ᱫᱚ ᱱᱚᱰᱮ ᱫᱚ ᱠᱷᱚᱱᱟᱜ ᱠᱚ ᱵᱚᱸᱜᱟ ᱵᱩᱨᱩᱣᱟᱭ ᱠᱟᱱᱟ᱾ ᱟᱵᱚ ᱠᱚ ᱥᱟᱞᱟᱜ ᱛᱮ ᱢᱮᱱᱟᱜ ᱠᱤᱱᱟ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱨᱮᱱ ᱜᱚᱲᱚᱢ ᱠᱚᱲᱟ, ᱡᱟᱦᱟᱸ ᱫᱚ ᱱᱮᱯᱚᱞ ᱨᱚᱜᱷᱩ ᱢᱩᱨᱢᱩ ᱜᱚᱢᱠᱮ᱾ ᱱᱤᱛᱚᱜᱟᱱ ᱚᱠᱛᱚ ᱨᱮ ᱚᱞᱪᱤᱠᱤ ᱨᱮᱱᱟᱜ ᱥᱛᱷᱤᱛᱤ ᱪᱮᱫ ᱞᱮᱠᱟ ᱢᱮᱱᱟᱜᱼᱟ? ᱜᱷᱟᱨᱚᱸᱡᱽ ᱦᱚᱲ ᱠᱚᱣᱟᱜ ᱫᱚᱥ ᱠᱟᱱᱟ ᱥᱮ ᱫᱤᱥᱚᱢ ᱦᱚᱲ ᱠᱚᱣᱟᱜ ᱫᱚᱥ ᱠᱟᱱᱟ ᱥᱮ ᱠᱮᱱᱫᱨᱚ ᱥᱚᱨᱠᱟᱨᱟᱜ ᱥᱮ ᱡᱟᱦᱟᱸᱭ ᱨᱟᱡᱽᱡᱚ ᱥᱚᱨᱠᱟᱨᱟᱜ ᱫᱚᱥ ᱠᱟᱱᱟ? ᱜᱚᱢᱠᱮ ᱡᱚᱦᱟᱨ᱾ ᱟᱹᱰᱤ ᱟᱹᱰᱤ ᱥᱟᱨᱦᱟᱣ᱾ 100 ᱥᱮᱨᱢᱟ ᱢᱟᱱᱟᱣ ᱪᱟᱹᱞᱩ ᱟᱠᱟᱱᱟ ᱱᱚᱣᱟ ᱫᱤᱥᱚᱢ ᱨᱮ᱾ ᱚᱞᱪᱤᱠᱤ 100 ᱥᱮᱨᱢᱟ ᱛᱟᱭᱚᱢ ᱡᱟᱦᱟᱸ ᱛᱤᱱᱟᱹᱜ ᱰᱮᱵᱷᱞᱚᱯ ᱨᱮᱭᱟᱜ ᱠᱟᱛᱷᱟ, ᱚᱱᱠᱟ ᱵᱟᱝ ᱦᱩᱭ ᱟᱠᱟᱱᱟ᱾ ᱚᱱᱟ ᱫᱚ ᱚᱠᱚᱭ ᱴᱷᱮᱱ ᱦᱚᱸ ᱫᱚᱥ ᱫᱚ ᱵᱟᱝᱟ, ᱫᱤᱥᱚᱢ ᱦᱚᱲ ᱴᱷᱮᱱ ᱦᱚᱸ ᱵᱟᱝᱟ, ᱪᱮ ᱚᱲᱟᱜ ᱦᱚᱲ ᱴᱷᱮᱱ ᱦᱚᱸ ᱵᱟᱝᱟ᱾ ᱡᱟᱦᱟᱸ ᱛᱤᱱᱟᱹᱜ ᱚᱞ ᱰᱮᱵᱷᱞᱚᱯᱢᱮᱱᱴ ᱦᱩᱭ ᱟᱠᱟᱱᱟ ᱫᱤᱥᱚᱢ ᱨᱮ, ᱪᱟᱦᱮ ᱩᱲᱤᱭᱟᱹ ᱦᱩᱭᱩᱜ, ᱤᱝᱞᱤᱥ ᱦᱩᱭᱩᱜ, ᱪᱮ ᱥᱚᱨᱠᱟᱨᱟᱜ ᱜᱚᱲᱚ ᱛᱟᱭᱚᱢ ᱢᱮᱱᱟᱜᱼᱟ᱾ 8 ᱥᱤᱰᱩᱞ ᱛᱟᱭᱚᱢ ᱥᱚᱨᱠᱟᱨ ᱟᱹᱰᱤᱜᱟᱱ ᱥᱠᱩᱞᱮ ᱮᱢ ᱟᱠᱟᱫ ᱠᱚᱣᱟ, ᱟᱹᱰᱤᱜᱟᱱ ᱚᱱᱩᱫᱟᱱᱮ ᱮᱢ ᱟᱠᱟᱫ ᱠᱚᱣᱟ, ᱟᱹᱰᱤᱜᱟᱱ ᱡᱟᱭᱜᱟᱭ ᱮᱢ ᱟᱠᱟᱫ ᱠᱚᱣᱟ ᱥᱠᱩᱞ᱾ ᱛᱟᱨᱯᱚᱨᱮ ᱟᱠᱚ ᱰᱮᱵᱷᱞᱚᱯᱢᱮᱱᱴ ᱠᱟᱛᱮᱫ ᱠᱚ ᱰᱮᱵᱷᱞᱚᱯ ᱟᱠᱟᱫ ᱠᱚ᱾ KG to PG ᱚᱞᱚᱜ ᱞᱟᱹᱜᱤᱫ ᱮᱢᱟᱫ ᱠᱚᱣᱟᱭ, ᱛᱚᱵᱮ ᱜᱤᱫᱽᱨᱟᱹ ᱠᱚ ᱵᱮᱱᱟᱣ ᱮᱱᱟ ᱠᱚ, ᱴᱤᱪᱟᱨᱥ ᱠᱚ ᱵᱮᱱᱟᱣ ᱮᱱᱟ, ᱥᱠᱩᱞ ᱠᱚ ᱪᱟᱹᱞᱩ ᱠᱮᱫ ᱠᱟᱱᱟ᱾ ᱛᱚ ᱟᱵᱚ ᱞᱟᱹᱜᱤᱫ ᱫᱚ ᱚᱱᱟ ᱵᱟᱝ ᱦᱩᱭ ᱟᱠᱟᱱᱟ᱾ ᱯᱟᱹᱨᱥᱤ ᱧᱟᱢ ᱛᱟᱭᱚᱢ ᱦᱚᱸ ᱵᱟᱝ ᱦᱩᱭ ᱟᱠᱟᱱᱟ 8 ᱥᱤᱰᱩᱞ ᱨᱮ᱾ ᱟᱨ ᱱᱤᱛᱚᱜ ᱚᱞ ᱛᱟᱭᱚᱢ ᱦᱚᱸ ᱪᱟᱹᱞᱩᱜ ᱠᱟᱱᱟ ᱚᱞ ᱨᱮᱭᱟᱜ 100 ᱥᱮᱨᱢᱟ, ᱠᱤᱱᱛᱩ ᱱᱤᱛᱚᱜ ᱥᱚᱨᱠᱟᱨ ᱚᱠᱟ ᱥᱴᱮᱴ ᱨᱮ ᱦᱩᱭᱩᱜᱼᱟ, ᱚᱠᱟ ᱫᱤᱥᱚᱢ ᱨᱮ ᱦᱩᱭᱩᱜᱼᱟ, ᱚᱱᱟ ᱛᱤᱥ ᱦᱚᱸ ᱵᱟᱭ ᱵᱟᱲᱟᱭ ᱟᱠᱟᱱᱟ ᱚᱠᱟ ᱫᱤᱥᱚᱢ ᱨᱮ ᱵᱟᱭ ᱦᱩᱭᱩᱜᱼᱟ᱾ ᱠᱤᱱᱛᱩ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱᱟ, ᱚᱞ ᱪᱤᱠᱤ ᱨᱮᱭᱟᱜ ᱤᱱᱴᱟᱨᱮᱥᱴ ᱯᱩᱨᱟᱹ ᱜᱞᱳᱵᱟᱞᱤ ᱟᱢᱮᱨᱤᱠᱟ ᱠᱷᱚᱱ ᱮᱦᱚᱵ ᱠᱟᱛᱮ ᱯᱩᱨᱟᱹ ᱡᱟᱦᱟᱸ ᱜᱮ ᱢᱤᱰᱤᱞ ᱤᱥᱴ, ᱡᱟᱦᱟᱸ ᱜᱮ ᱢᱮᱱᱟᱜᱼᱟ ᱫᱤᱥᱚᱢ, ᱚᱱᱟ ᱠᱚᱨᱮ ᱟᱠᱚ ᱨᱤᱥᱟᱨᱪ ᱠᱚ ᱪᱟᱹᱞᱩ ᱟᱠᱟᱫᱼᱟ᱾ ᱟᱨ ᱱᱚᱣᱟ ᱫᱟᱨᱟ ᱟᱨᱴᱤᱯᱷᱤᱥᱤᱭᱟᱞ ᱤᱱᱴᱮᱞᱤᱡᱮᱱᱥ ᱱᱚᱣᱟ ᱨᱮ ᱟᱹᱰᱤ ᱯᱟᱣᱟᱨᱯᱷᱩᱞ ᱜᱮ ᱢᱮᱱᱛᱮ ᱠᱚ ᱨᱤᱥᱟᱨᱪ ᱠᱚ ᱵᱟᱲᱟᱭ ᱧᱟᱢ ᱟᱠᱟᱫᱼᱟ᱾ ᱟᱨ ᱚᱱᱟ ᱫᱟᱨᱟᱭ ᱛᱮᱜᱮ ᱦᱩᱭ ᱫᱟᱲᱮᱭᱟᱜᱼᱟ ᱵᱷᱟᱨᱚᱛ ᱨᱮ ᱟᱵᱚ ᱡᱟᱭᱜᱟ ᱵᱚᱱ ᱧᱟᱢᱟ ᱱᱟᱦᱟᱜ᱾ ᱚᱠᱟᱨᱮ ᱡᱟᱭᱜᱟ ᱵᱚᱱ ᱧᱟᱢᱟ ᱚᱱᱟ ᱵᱟᱭ ᱞᱟᱹᱭᱚᱜᱼᱟ᱾ ᱜᱩᱨᱩ ᱜᱚᱢᱠᱮ ᱮᱦᱚᱵ ᱨᱮ ᱚᱞ ᱞᱮᱫᱟᱭ, ᱡᱟᱱᱟᱢ ᱟᱭᱳ ᱫᱚ ᱨᱮᱸᱜᱮᱡ ᱨᱮᱦᱚᱸ ᱩᱱᱤᱜᱮ ᱦᱟᱨᱟᱭ, ᱟᱨ ᱡᱟᱱᱟᱢ ᱨᱚᱲ ᱫᱚ ᱱᱤᱫᱷᱟᱹᱱ ᱨᱮᱜᱮ ᱚᱱᱟ ᱛᱮᱜᱮ ᱢᱟᱨᱟᱝᱟ᱾ ᱛᱟᱞᱟᱨᱮ ᱠᱤᱱ ᱚᱞ ᱠᱮᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢ ᱟᱫ ᱞᱮᱨᱮ, ᱟᱢ ᱦᱚᱸᱢ ᱟᱫᱚᱜᱼᱟ᱾ ᱢᱩᱪᱟᱹᱫ ᱨᱮ ᱪᱮᱫ ᱚᱞ ᱠᱮᱜᱼᱟ ᱠᱤᱱ? ᱟᱹᱠᱤᱱᱟᱜ ᱡᱤᱣᱤ ᱚᱴᱟᱝᱚᱜ ᱢᱟᱲᱟᱝ ᱨᱮᱠᱤᱱ ᱚᱞ ᱠᱮᱜᱼᱟ ᱠᱤᱱ, ᱚᱞᱮᱢ ᱮᱢᱟᱫᱤᱧᱟ ᱪᱟᱸᱫᱚ, ᱨᱚᱲᱮᱢ ᱮᱢᱟᱫᱤᱧᱟ ᱪᱟᱸᱫᱚ, ᱫᱷᱚᱨᱚᱢ ᱮᱢᱟᱫᱤᱧᱟ ᱪᱟᱸᱫᱚ, ᱪᱟᱜ ᱪᱟᱸᱫᱚ ᱫᱤᱥᱚᱢ ᱵᱟᱢ ᱮᱢᱟᱫᱤᱧᱟ᱾ ᱥᱚᱢᱚᱭ ᱦᱤᱡᱩᱜ ᱠᱟᱱᱟ, ᱥᱚᱨᱠᱟᱨ ᱵᱟᱫᱽᱫᱷᱚᱜᱼᱟᱭ ᱫᱤᱥᱚᱢ ᱮᱢᱚᱜ ᱞᱟᱹᱜᱤᱫ ᱛᱮ᱾ ᱠᱚᱭᱚᱜ ᱦᱚᱨ ᱠᱟᱜ ᱯᱮ ᱟᱨ ᱥᱚᱨᱠᱟᱨ ᱮᱢᱚᱜᱼᱟ, ᱚᱱᱟ ᱫᱤᱥᱚᱢ ᱨᱮ ᱚᱱᱟ ᱥᱚᱝᱥᱠᱟᱨ ᱪᱟᱞᱟᱜᱼᱟ, ᱚᱱᱟ ᱠᱟᱞᱪᱟᱨ ᱪᱟᱞᱟᱜᱼᱟ, ᱡᱟᱦᱟᱸ ᱠᱟᱞᱪᱟᱨ ᱥᱚᱨᱠᱟᱨ ᱵᱮᱴᱨᱮ ᱠᱟᱛᱮ ᱟᱹᱜᱩ ᱟᱠᱟᱫᱼᱟᱭ ᱩᱱᱟᱹᱜ ᱥᱮᱨᱢᱟ᱾ ᱳᱰᱤᱥᱟ ᱨᱮᱱᱟᱜ ᱥᱛᱷᱤᱛᱤ ᱥᱮ ᱡᱷᱟᱲᱠᱷᱚᱸᱰ ᱨᱮᱱᱟᱜ ᱥᱛᱷᱤᱛᱤ, ᱡᱟᱦᱟᱸ ᱟᱥᱟᱢ ᱨᱮᱱᱟᱜ ᱠᱟᱛᱷᱟ ᱵᱚᱱ ᱞᱟᱹᱭᱟ ᱥᱮ ᱵᱮᱝᱜᱚᱞ ᱨᱮᱱᱟᱜ ᱠᱟᱛᱷᱟ ᱵᱚᱱ ᱞᱟᱹᱭᱟ, ᱵᱮᱝᱜᱚᱞ ᱟᱨ ᱟᱥᱟᱢ ᱫᱚᱠᱚ ᱢᱟᱲᱟᱝ ᱮᱱᱟ᱾ ᱚᱸᱰᱮ ᱥᱚᱨᱠᱟᱨᱮ ᱦᱟᱛᱟᱣ ᱵᱟᱛᱟᱣ ᱠᱮᱫ ᱛᱟᱠᱚᱣᱟ, ᱱᱤᱛᱚᱜ ᱠᱮᱡᱤ ᱠᱷᱚᱱᱟᱜ ᱯᱤᱡᱤ ᱠᱚ ᱯᱟᱲᱦᱟᱜ ᱠᱟᱱᱟ ᱜᱤᱫᱽᱨᱟᱹ᱾ ᱢᱮᱱᱠᱷᱟᱱ ᱳᱰᱤᱥᱟ ᱨᱮᱱᱟᱜ ᱠᱟᱛᱷᱟ ᱥᱮ ᱡᱷᱟᱲᱠᱷᱚᱸᱰ ᱨᱮᱱᱟᱜ ᱠᱟᱛᱷᱟ ᱵᱚᱱ ᱞᱟᱹᱭᱟ ᱥᱮ ᱵᱤᱦᱟᱨ ᱨᱮᱱᱟᱜ ᱠᱟᱛᱷᱟ ᱵᱚᱱ ᱞᱟᱹᱭᱟ, ᱚᱱᱟ ᱠᱚᱨᱮ ᱦᱚᱸ ᱟᱹᱫᱤᱵᱟᱹᱥᱤ ᱢᱮᱱᱟᱜ ᱠᱚᱣᱟ᱾ ᱢᱮᱱᱠᱷᱟᱱ ᱚᱱᱟ ᱠᱚᱨᱮ ᱡᱟᱦᱟᱸᱭ ᱥᱚᱨᱠᱟᱨ ᱠᱚ ᱪᱮᱫᱟᱜ ᱵᱟᱝ ᱠᱚ ᱦᱟᱛᱟᱣ ᱵᱟᱛᱟᱣᱮᱫ? ᱱᱚᱣᱟ ᱨᱮᱱᱟᱜ ᱚᱱᱠᱟ ᱠᱟᱨᱚᱱ ᱪᱮᱫ ᱛᱟᱦᱮᱸ ᱫᱚᱦᱚᱜ ᱠᱟᱱᱟ? ᱚᱱᱟ ᱨᱮᱭᱟᱜ ᱤᱱᱴᱟᱨᱮᱥᱴ ᱫᱚ, ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱟᱠᱚ ᱡᱟᱦᱟᱸᱭ ᱜᱮ ᱥᱚᱨᱠᱟᱨ ᱛᱟᱦᱮᱱᱟ, ᱩᱱᱤ ᱚᱱᱟ ᱨᱮᱭᱟᱜ ᱤᱡᱤᱞᱤ ᱟᱵᱚᱭ ᱤᱭᱩᱡᱽ ᱠᱮᱫ ᱵᱚᱱᱟ, ᱤᱡᱤᱞᱤ ᱟᱵᱚ ᱞᱤᱰᱟᱨᱥᱤᱯ ᱮ ᱤᱭᱩᱡᱽ ᱠᱮᱜᱼᱟ, ᱤᱡᱤᱞᱤ ᱟᱵᱚ ᱥᱟᱢᱟᱡᱤᱠ ᱮᱥᱳᱥᱤᱭᱮᱥᱚᱱ ᱮ ᱤᱭᱩᱡᱽ ᱠᱮᱜᱼᱟ, ᱤᱡᱤᱞᱤ ᱟᱡ ᱫᱟᱲᱮ ᱦᱚᱸᱭ ᱧᱟᱢ ᱠᱮᱜᱼᱟ᱾ ᱟᱵᱚᱣᱟᱜ ᱵᱚᱸᱜᱟ ᱵᱩᱨᱩ ᱫᱟᱲᱮ ᱦᱩᱭᱩᱜ, ᱟᱵᱚ ᱡᱚᱞ ᱡᱚᱝᱜᱚᱞ ᱡᱚᱢᱤᱱ ᱨᱮᱭᱟᱜ ᱫᱟᱲᱮ ᱤᱡᱤᱞᱤ ᱧᱟᱢ ᱠᱮᱜᱼᱟᱭ᱾ ᱡᱟᱦᱟᱸ ᱡᱤᱱᱤᱥ ᱜᱩᱨᱩ ᱜᱚᱢᱠᱮ ᱫᱟᱬᱟ ᱞᱮᱜᱼᱟ ᱢᱮᱱᱛᱮ ᱵᱮᱝᱜᱚᱞ ᱮᱨᱤᱭᱟ ᱨᱮ, ᱡᱚᱞ ᱡᱚᱝᱜᱚᱞ ᱫᱟᱲᱮ ᱚᱸᱰᱮ ᱵᱟᱠᱚ ᱥᱟᱵ ᱫᱟᱲᱮᱭᱟᱫᱟ ᱥᱚᱨᱠᱟᱨ᱾ ᱡᱚᱞ ᱡᱚᱝᱜᱚᱞ ᱫᱟᱲᱮ ᱠᱷᱚᱡ ᱜᱮ ᱟᱵᱚᱣᱟᱜ ᱫᱚ ᱦᱮᱡ ᱟᱠᱟᱱᱟ᱾ ᱡᱚᱞ ᱡᱚᱝᱜᱚᱞ ᱫᱟᱲᱮ ᱠᱷᱚᱡ ᱜᱮ ᱦᱮᱡ ᱟᱠᱟᱱᱟ ᱚᱛ ᱢᱩᱪᱟᱹᱫ ᱥᱮᱨᱢᱟ ᱢᱩᱪᱟᱹᱫ᱾ ᱡᱚᱞ ᱡᱚᱝᱜᱚᱞ ᱫᱟᱲᱮ ᱠᱷᱚᱡ ᱜᱮ ᱦᱮᱡ ᱟᱠᱟᱱᱟ ᱚᱞᱪᱤᱠᱤ ᱨᱮᱭᱟᱜ ᱫᱟᱲᱮ᱾ ᱢᱮᱱᱫᱚ ᱱᱚᱰᱮᱱᱟᱜ ᱫᱟᱲᱮ ᱤᱡᱤᱞᱤ ᱠᱚ ᱥᱟᱵ ᱫᱟᱲᱮᱭᱟᱫᱟ, ᱤᱡᱤᱞᱤ ᱠᱚ ᱥᱟᱵ ᱫᱟᱲᱮᱭᱟᱫᱟ᱾ ᱥᱚᱨᱠᱟᱨ ᱤᱡᱤᱞᱤ ᱥᱟᱵ ᱠᱮᱫ ᱠᱷᱟᱱ ᱫᱚ ᱱᱩᱠᱩ ᱪᱮᱫ ᱮᱢ ᱫᱚᱨᱠᱟᱨ, ᱱᱩᱠᱩᱣᱟᱜ ᱚᱞ ᱪᱮᱫ ᱪᱟᱹᱞᱩᱜ ᱫᱚᱨᱠᱟᱨ᱾ ᱟᱵᱚ ᱢᱟ ᱩᱱᱠᱩᱣᱟᱜ ᱫᱟᱲᱮ ᱵᱚ ᱤᱭᱩᱡᱽ ᱫᱟᱲᱮᱭᱟᱜ ᱠᱟᱱᱟ, ᱨᱟᱡᱽᱱᱤᱛᱤ ᱨᱮᱵᱚ ᱤᱭᱩᱡᱽ ᱫᱟᱲᱮᱭᱟᱜ ᱠᱟᱱᱟ, ᱥᱚᱨᱠᱟᱨ ᱵᱚ ᱵᱮᱱᱟᱣ ᱫᱟᱲᱮᱭᱟᱜ ᱠᱟᱱᱟ᱾ ᱱᱩᱠᱩ ᱚᱱᱟ ᱫᱚᱨᱠᱟᱨ ᱵᱟᱝᱟ᱾ ᱠᱤᱱᱛᱩ ᱦᱟᱱᱟ ᱡᱟᱭᱜᱟ ᱨᱮᱫᱚ ᱚᱱᱟ ᱦᱚᱸ ᱚᱱᱠᱟ ᱦᱩᱭ ᱠᱚᱜᱼᱟ ᱦᱩᱱᱟᱹᱝ, ᱠᱤᱱᱛᱩ ᱜᱩᱨᱩ ᱜᱚᱢᱠᱮᱭᱟᱜ ᱡᱟᱸᱜᱟ ᱯᱚᱨᱟᱭᱱᱤ ᱚᱸᱰᱮ ᱵᱤᱥᱴᱤ ᱫᱟᱬᱟ ᱞᱮᱜᱼᱟᱭ᱾ ᱜᱩᱨᱩ ᱜᱚᱢᱠᱮᱭᱟᱜ ᱩᱢᱩᱞ ᱱᱚᱛᱮ ᱛᱟᱦᱮᱸ ᱠᱟᱱ ᱨᱮᱦᱚᱸ ᱫᱤᱯᱚᱛᱚᱲ ᱚᱱᱫᱷᱟᱨ ᱞᱮᱠᱟ ᱛᱟᱭᱚᱢ ᱟᱠᱟᱱᱟ, ᱚᱱᱠᱟ ᱜᱮ ᱩᱭᱦᱟᱹᱨ ᱦᱩᱭᱩᱜᱼᱟ᱾ ᱞᱟᱹᱭ ᱥᱟᱱᱟᱧᱟ, ᱨᱟᱥᱴᱨᱚᱯᱚᱛᱤ ᱚᱱᱟ ᱵᱷᱟᱥᱟ ᱵᱟᱝᱠᱚ ᱟᱸᱡᱚᱢ ᱞᱮᱫ ᱛᱟᱦᱮᱸᱫ ᱟᱹᱫᱤᱵᱟᱹᱥᱤ ᱥᱟᱱᱛᱟᱲ ᱦᱚᱲ᱾ ᱫᱨᱳᱯᱚᱫᱤ ᱢᱩᱨᱢᱩ ᱨᱟᱥᱴᱨᱚᱯᱚᱛᱤᱭᱮᱱᱟ, ᱤᱱᱟᱹ ᱚᱠᱛᱚ ᱠᱷᱚᱱᱟᱜ ᱨᱟᱥᱴᱨᱚᱯᱚᱛᱤ ᱥᱚᱵᱫᱚ ᱦᱚᱸᱠᱚ ᱴᱷᱤᱠᱟᱹ ᱠᱮᱜᱼᱟ᱾ ᱵᱟᱝᱟ, ᱡᱟᱦᱟᱸᱭ ᱦᱚᱲ ᱜᱮ ᱢᱟᱨᱟᱝ ᱦᱚᱲᱚᱜᱼᱟᱭ, ᱩᱱᱤᱭᱟᱜ ᱡᱟᱦᱟᱸ ᱠᱚ ᱢᱮᱱᱟ ᱪᱮ ᱥᱟᱹᱨᱤ, ᱟᱢᱟᱜ ᱥᱟᱹᱨᱤ ᱟᱨ ᱥᱟᱪᱟᱭ, ᱥᱟᱪᱟᱭ ᱟᱨ ᱟᱪᱪᱷᱟᱭ ᱢᱤᱫᱴᱤᱡ ᱢᱟᱨᱟᱝ ᱦᱚᱲ ᱩᱭᱦᱟᱹᱨ ᱫᱚᱨᱠᱟᱨ, ᱪᱟᱦᱮ ᱞᱤᱰᱟᱨ ᱠᱚᱨᱮ, ᱪᱟᱦᱮ ᱨᱟᱥᱴᱨᱚᱯᱚᱛᱤ ᱦᱩᱭᱩᱜ, ᱪᱟᱦᱮ ᱯᱨᱚᱯᱷᱮᱥᱚᱨ ᱦᱩᱭᱩᱜ, ᱡᱟᱦᱟᱸᱭ ᱠᱟᱱ ᱜᱮ, ᱡᱟᱦᱟᱸᱭ ᱯᱩᱭᱥᱟᱹ ᱟᱨᱡᱟᱣᱮᱫᱼᱟ ᱪᱮ ᱵᱟᱝ ᱟᱨᱡᱟᱣᱮᱫ ᱨᱮᱦᱚᱸ, ᱩᱱᱤᱭᱟᱜ ᱦᱚᱲᱢᱚ ᱡᱤᱣᱤ ᱨᱮ ᱵᱚᱞᱚᱜ ᱫᱚᱨᱠᱟᱨ᱾ ᱚᱞ ᱟᱨ ᱨᱚᱲ ᱫᱚ ᱡᱤᱣᱤ ᱟᱨ ᱦᱚᱲᱢᱚ ᱥᱟᱞᱟᱜ ᱮ ᱫᱟᱹᱲᱮᱜᱼᱟ᱾ ᱩᱱᱤᱭᱟᱜ ᱦᱚᱲᱢᱚ ᱡᱤᱣᱤ ᱨᱮ ᱚᱱᱟ ᱥᱟᱹᱨᱤ ᱠᱟᱛᱷᱟ ᱟᱨ ᱥᱟᱹᱨᱤᱭᱟᱜ ᱡᱟᱦᱟᱸ ᱞᱟᱹᱠᱛᱤ ᱫᱚᱨᱠᱟᱨ ᱠᱟᱱᱟ ᱪᱮ ᱵᱟᱝ ᱚᱞᱪᱤᱠᱤ ᱫᱤᱥᱚᱢ ᱨᱮ᱾ ᱱᱤᱛᱚᱜ ᱵᱟᱦᱨᱮ ᱫᱤᱥᱚᱢ ᱠᱚ ᱴᱷᱤᱠᱟᱹᱭᱮᱫᱼᱟ, ᱟᱨᱴᱤᱯᱷᱤᱥᱤᱭᱟᱞ ᱤᱱᱴᱮᱞᱤᱡᱮᱱᱥ ᱚᱞᱪᱤᱠᱤ ᱨᱮᱭᱟᱜ ᱫᱚᱨᱠᱟᱨ᱾ ᱩᱱᱠᱩ ᱠᱚ ᱨᱤᱥᱟᱨᱪᱮᱜᱼᱟ, ᱟᱨᱴᱤᱯᱷᱤᱥᱤᱭᱟᱞ ᱤᱱᱴᱮᱞᱤᱡᱮᱱᱥ ᱟᱹᱜᱩ ᱟᱞᱮᱯᱮ, ᱮᱢᱟ ᱞᱮᱯᱮ ᱠᱚ ᱢᱮᱱᱮᱫᱼᱟ᱾ ᱟᱞᱮ ᱚᱱᱟ ᱫᱚᱨᱠᱟᱨ ᱠᱚ ᱢᱮᱱᱮᱫᱼᱟ, ᱪᱮᱫᱟᱜ ᱪᱮ ᱩᱱᱠᱩ ᱠᱚ ᱴᱷᱤᱠᱟᱹ ᱧᱟᱢᱮᱫᱼᱟ, ᱥᱟᱹᱨᱤ ᱟᱨ ᱥᱟᱪᱟᱭ ᱫᱟᱲᱮ ᱛᱮᱠᱚ ᱴᱷᱤᱠᱟᱹ ᱧᱟᱢᱮᱫᱼᱟ᱾ ᱟᱵᱚ ᱦᱚᱸ ᱚᱱᱠᱟ ᱜᱮ ᱡᱟᱦᱟᱸᱭ ᱜᱮ ᱢᱮᱱᱟᱜ ᱵᱚᱱᱟ, ᱡᱟᱦᱟᱸ ᱯᱳᱥᱴ ᱨᱮᱜᱮ ᱢᱮᱱᱟᱜ ᱵᱚᱱ, MP ᱦᱩᱭᱩᱜ, MLA ᱦᱩᱭᱩᱜ, ᱪᱮ ᱮᱥᱳᱥᱤᱭᱮᱥᱚᱱ ᱯᱨᱮᱥᱤᱰᱮᱱᱴ ᱦᱩᱭᱩᱜ, ᱪᱮ ᱠᱳᱴᱤ ᱜᱟᱶᱛᱟ ᱨᱮ ᱯᱨᱮᱥᱤᱰᱮᱱᱴ, ᱩᱱᱤ ᱦᱚᱸ ᱥᱟᱪᱟᱭ ᱫᱤᱞ ᱛᱮ ᱱᱚᱣᱟ ᱩᱭᱦᱟᱹᱨ ᱫᱚᱨᱠᱟᱨ ᱡᱮ ᱟᱞᱮ ᱦᱚᱸ ᱪᱮᱫ ᱞᱮᱠᱟᱨᱮ ᱱᱚᱣᱟ ᱞᱮ ᱰᱮᱵᱷᱞᱚᱯᱢᱮᱱᱴ ᱫᱟᱲᱮᱭᱟᱜᱼᱟ᱾ ᱡᱟᱦᱟᱸ ᱰᱟᱹᱨ ᱨᱮᱜᱮ ᱞᱟᱯᱷᱟᱝ ᱠᱟᱛᱮ ᱞᱮ, ᱥᱚᱨᱠᱟᱨ ᱥᱟᱞᱟᱜ ᱢᱮᱥᱟ ᱠᱟᱛᱮ ᱞᱮ ᱠᱟᱹᱢᱤ, ᱪᱮ ᱥᱚᱨᱠᱟᱨ ᱥᱟᱞᱟᱜ ᱞᱟᱹᱲᱦᱟᱹᱭ ᱠᱟᱛᱮ ᱞᱮ ᱠᱟᱹᱢᱤ, ᱠᱤᱱᱛᱩ ᱟᱵᱚ ᱥᱮᱫ ᱞᱟᱹᱲᱦᱟᱹᱭ ᱨᱮᱭᱟᱜ ᱠᱟᱹᱢᱤ ᱫᱚ ᱠᱚᱢ ᱜᱮᱭᱟ, ᱢᱮᱥᱟ ᱠᱟᱛᱮ ᱠᱟᱹᱢᱤ ᱜᱮ ᱵᱮᱥᱟ᱾ ᱪᱮᱫᱟᱜ ᱥᱮ ᱥᱚᱨᱠᱟᱨ ᱦᱚᱸ ᱫᱚᱨᱠᱟᱨ ᱜᱮᱭᱟ ᱰᱮᱵᱷᱞᱚᱯᱢᱮᱱᱴ ᱵᱟᱠᱷᱨᱟ, ᱟᱹᱰᱤᱜᱟᱱ ᱯᱷᱟᱱᱰᱤᱝ ᱫᱚᱨᱠᱟᱨ, ᱟᱹᱰᱤᱜᱟᱱ ᱤᱭᱟᱹ ᱫᱚᱨᱠᱟᱨ᱾ ᱢᱮᱱᱫᱚ ᱚᱱᱟ ᱡᱤᱱᱤᱥ ᱦᱩᱭᱩᱜᱼᱟ, ᱢᱟᱨᱟᱝ ᱢᱟᱨᱟᱝ ᱯᱚᱫᱽ ᱨᱮᱠᱚ ᱛᱟᱦᱮᱱ ᱠᱷᱟᱱ ᱟᱵᱚᱨᱮᱱ ᱦᱚᱲ ᱦᱩᱭᱩᱜᱼᱟ᱾ ᱟᱨ ᱨᱟᱥᱴᱨᱚᱯᱚᱛᱤ ᱦᱮᱡ ᱛᱟᱭᱚᱢ ᱟᱹᱰᱤᱜᱟᱱ ᱡᱤᱱᱤᱥ ᱦᱮᱡ ᱟᱠᱟᱱᱟ, ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱜᱚᱢᱠᱮ, ᱱᱚᱣᱟ ᱞᱟᱹᱭ ᱥᱟᱱᱟᱧᱟ, ᱱᱤᱛᱚᱜ ᱟᱯᱮ ᱯᱮ ᱯᱤᱲᱦᱤ ᱯᱮ ᱥᱮᱴᱮᱨᱮᱱᱟ, ᱮᱱᱛᱮ ᱠᱷᱟᱱ ᱯᱟᱹᱨᱥᱤ ᱥᱤᱧ ᱪᱟᱸᱫᱚ ᱜᱚᱢᱠᱮ ᱛᱟᱹᱠᱤᱱ ᱚᱞᱪᱤᱠᱤ ᱠᱤᱱ ᱪᱷᱟᱨᱟᱣ ᱯᱟᱥᱱᱟᱣ ᱠᱮᱫ, ᱚᱞᱪᱤᱠᱤ ᱠᱤᱱ ᱩᱫᱽᱵᱷᱟᱵᱚᱠ ᱠᱚ ᱡᱟᱦᱟᱸ ᱠᱚ ᱢᱮᱛᱟᱭ ᱠᱟᱱᱟ, ᱢᱮᱱᱠᱷᱟᱱ ᱤᱱᱟᱹ ᱛᱟᱭᱚᱢ ᱟᱯᱮ ᱡᱟᱦᱟᱸ ᱛᱤᱱᱟᱹᱜ ᱯᱤᱲᱦᱤ ᱠᱚ ᱦᱮᱡ ᱮᱱᱟ, ᱡᱟᱦᱟᱸ ᱟᱵᱤᱱ ᱨᱮᱱ ᱵᱟᱵᱟ ᱛᱟᱠᱚ, ᱱᱤᱛᱚᱜ ᱟᱯᱮ ᱠᱚ ᱥᱟᱶᱛᱮ ᱱᱤᱛᱚᱜ ᱱᱟᱦᱟᱜ ᱟᱯᱮ ᱠᱚᱨᱮᱱ ᱡᱟᱦᱟᱸᱭ ᱦᱚᱯᱚᱱ ᱠᱚ ᱢᱮᱱᱟᱜ ᱠᱚᱣᱟ, ᱯᱮ ᱯᱤᱲᱦᱤ ᱥᱮᱴᱮᱨ ᱠᱟᱱᱟ᱾ ᱱᱚᱣᱟ ᱵᱟᱨ ᱯᱤᱲᱦᱤ ᱠᱷᱟᱹᱞᱤ ᱯᱚᱞᱤᱴᱤᱠᱥ ᱛᱮᱯᱮ ᱪᱟᱵᱟ ᱠᱮᱜᱼᱟ, ᱢᱮᱱᱠᱷᱟᱱ ᱱᱚᱣᱟ ᱪᱤᱠᱤ ᱛᱮ ᱟᱹᱰᱤ ᱜᱟᱱ ᱫᱤᱥᱚᱢ ᱦᱚᱲ, ᱤᱧ ᱫᱚ ᱱᱟᱦᱟᱜ ᱵᱟᱹᱧ ᱞᱟᱹᱭ ᱠᱟᱱᱟ, ᱫᱤᱥᱚᱢ ᱦᱚᱲ ᱱᱚᱣᱟ ᱠᱚ ᱞᱟᱹᱞᱟᱹᱭ ᱠᱟᱱᱟ, ᱜᱩᱨᱩ ᱜᱚᱢᱠᱮ ᱨᱮᱱ ᱡᱟᱦᱟᱸ ᱫᱚ ᱵᱚᱭᱦᱟ ᱦᱚᱯᱚᱱ ᱠᱚ ᱥᱟᱶᱛᱮ ᱜᱚᱲᱚᱢ ᱠᱚᱲᱟ ᱠᱚ ᱱᱤᱛᱚᱜ ᱯᱚᱞᱤᱴᱤᱠᱥ ᱨᱮᱠᱚ ᱵᱚᱞᱚ ᱪᱟᱵᱟ ᱟᱠᱟᱱᱟ, ᱱᱚᱣᱟ ᱪᱤᱠᱤ ᱪᱮᱛᱟᱱ ᱨᱮ ᱜᱩᱨᱩᱛᱛᱚ ᱵᱟᱠᱚ ᱮᱢᱟᱜ ᱠᱟᱱᱟ᱾ ᱱᱚᱣᱟ ᱫᱚ ᱛᱤᱱᱟᱹᱜ ᱥᱟᱹᱨᱤ? ᱯᱚᱞᱤᱴᱤᱠᱥ ᱛᱚ ᱡᱟᱦᱟᱸ ᱛᱤᱱᱟᱹᱜ ᱯᱚᱞᱤᱴᱤᱠᱥ, ᱤᱱᱰᱤᱭᱟᱱ ᱯᱚᱞᱤᱴᱤᱠᱥ ᱠᱟᱱᱟ, ᱰᱟᱭᱱᱟᱥᱴᱤᱠ ᱯᱚᱞᱤᱴᱤᱠᱥ ᱠᱚ ᱢᱮᱱᱟ᱾ ᱟᱫᱚ ᱤᱧ ᱫᱚ ᱵᱟᱹᱧ ᱢᱮᱱᱟ, ᱵᱩᱦᱤ ᱨᱮ ᱚᱞ ᱟᱠᱟᱱᱟ᱾ ᱰᱟᱭᱱᱟᱥᱴᱤᱠ ᱢᱟᱱᱮ ᱫᱚ ᱚᱱᱟ ᱯᱮ ᱵᱟᱰᱟᱭ ᱜᱮᱭᱟ᱾ ᱰᱟᱭᱱᱟᱥᱴᱤᱠ ᱢᱟᱱᱮ ᱫᱚ ᱤᱧᱟᱹᱜ ᱫᱟᱲᱮ ᱤᱧ ᱨᱮᱱ ᱱᱟᱹᱭᱦᱟᱹᱨ ᱨᱮᱱ ᱠᱚ ᱥᱟᱵᱟ, ᱰᱟᱭᱱᱟᱥᱴᱤᱠ ᱜᱨᱩᱯ ᱠᱚ ᱥᱟᱵᱟ᱾ ᱚᱱᱟ ᱠᱷᱟᱱ ᱫᱚ ᱩᱱᱤ ᱠᱚᱲᱟ ᱦᱟᱱᱛᱮ ᱜᱮᱭᱟ, ᱵᱤᱜᱽᱲᱟᱹᱜ ᱜᱮᱭᱟ, ᱦᱟᱱᱛᱮ ᱦᱟᱱᱛᱮ ᱜᱮᱭᱟᱭ᱾ ᱡᱮ ᱯᱚᱞᱤᱴᱤᱠᱥ ᱥᱮᱫ ᱫᱟᱹᱲ ᱥᱟᱱᱟᱭᱟ, ᱛᱤᱧ ᱱᱟᱛᱮ ᱥᱮᱫ ᱱᱟᱝᱠᱟᱧ ᱠᱚᱨᱟᱣ ᱫᱟᱲᱮᱭᱟᱜᱼᱟ ᱢᱮᱱᱟᱭ᱾ ᱡᱟᱦᱟᱸᱭ ᱜᱮ ᱚᱱᱠᱟᱜᱼᱟᱭ, ᱚᱲᱟᱜ ᱨᱮᱦᱚᱸ ᱚᱱᱠᱟ ᱜᱮ, ᱵᱚᱭᱦᱟ ᱥᱟᱞᱟᱜ ᱦᱚᱸᱭ ᱛᱟᱯᱟᱢᱟ, ᱵᱚᱭᱦᱟ ᱥᱟᱞᱟᱜ ᱦᱚᱸᱭ ᱛᱟᱯᱟᱢᱟ᱾ ᱩᱱᱤ ᱢᱮᱱᱟ, "ᱤᱧ ᱱᱚᱣᱟ ᱠᱷᱟᱱ ᱱᱚᱝᱠᱟ ᱦᱩᱭᱩᱜᱼᱟ", ᱩᱱᱤ ᱦᱚᱸ ᱵᱮᱥᱟᱜ ᱜᱮ ᱩᱭᱦᱟᱹᱨ ᱜᱮᱭᱟ, ᱩᱱᱤ ᱵᱚᱭᱦᱟ ᱴᱷᱤᱠ ᱜᱮ ᱩᱭᱦᱟᱹᱨᱮᱜᱼᱟᱭ, ᱠᱤᱱᱛᱩ ᱱᱟᱣᱟ ᱫᱟᱲᱮ ᱛᱮ ᱠᱚᱢᱡᱳᱨᱚᱜ ᱠᱟᱱᱟᱭ, ᱱᱟᱛᱮ ᱠᱚ ᱠᱟᱹᱭᱫᱟᱹᱭᱮ ᱠᱟᱱᱟ, ᱩᱱᱤ ᱵᱟᱭ ᱴᱷᱤᱠᱟᱹ ᱫᱟᱲᱮᱭᱟᱜ ᱠᱟᱱᱟ᱾ ᱛᱚ ᱰᱟᱭᱱᱟᱥᱴᱤᱠ ᱯᱚᱞᱤᱴᱤᱠᱥ ᱛᱟᱦᱮᱱ ᱜᱮᱭᱟ ᱨᱟᱡᱽᱱᱤᱛᱤ ᱫᱚ, ᱠᱤᱱᱛᱩ ᱰᱟᱭᱱᱟᱥᱴᱤᱠ ᱯᱚᱞᱤᱴᱤᱠᱥ ᱯᱟᱨᱚᱢ ᱞᱟᱹᱜᱤᱫ ᱠᱷᱟᱱ ᱫᱚ, ᱰᱟᱭᱱᱟᱥᱴᱤᱠ ᱯᱚᱞᱤᱴᱤᱠᱥ ᱯᱟᱨᱚᱢ ᱞᱟᱹᱜᱤᱫ ᱜᱮ ᱟᱨᱴᱤᱯᱷᱤᱥᱤᱭᱟᱞ ᱤᱱᱴᱮᱞᱤᱡᱮᱱᱥ ᱚᱞᱪᱤᱠᱤ ᱫᱚ ᱚᱰᱚᱠ ᱠᱟᱱᱟ᱾ ᱰᱟᱭᱱᱟᱥᱴᱤᱠ ᱯᱚᱞᱤᱴᱤᱠᱥ ᱫᱚ ᱚᱠᱟ ᱠᱷᱚᱡ ᱦᱮᱡ? ᱰᱟᱭᱱᱟᱥᱴᱤᱠ ᱯᱚᱞᱤᱴᱤᱠᱥ ᱪᱮᱫ ᱠᱟᱱᱟ? ᱚᱱᱟ ᱫᱚ ᱟᱨᱴᱤᱯᱷᱤᱥᱤᱭᱟᱞ ᱤᱱᱴᱮᱞᱤᱡᱮᱱᱥ ᱠᱟᱱᱟ᱾ ᱚᱱᱟ ᱫᱟᱲᱮ ᱟᱵᱚᱨᱮᱱ ᱦᱚᱲ ᱠᱚ ᱧᱟᱢᱮᱜᱼᱟ, ᱟᱨ ᱚᱱᱟ ᱫᱟᱲᱮ ᱛᱮ ᱢᱮᱱ ᱢᱮᱱ ᱚᱲᱟᱜ ᱨᱮᱱ ᱦᱚᱲ, ᱢᱮᱱ ᱢᱮᱱ ᱚᱲᱟᱜ ᱨᱮᱱ ᱦᱚᱲ ᱩᱱᱠᱩ ᱜᱚᱱᱰᱚᱜᱚᱲ ᱠᱚᱢᱟ, ᱡᱟᱦᱟᱸ ᱯᱚᱨᱮ ᱩᱱᱠᱩ ᱚᱱᱟ ᱵᱟᱠᱚ ᱠᱟᱹᱢᱤ ᱫᱟᱲᱮᱭᱟᱜᱼᱟ᱾ ᱩᱱᱤ ᱵᱷᱟᱵᱮ ᱱᱟᱱ ᱞᱤᱰᱟᱨ ᱠᱟᱛᱮᱧ ᱠᱟᱹᱢᱤ ᱠᱷᱟᱱ ᱜᱟᱱᱚᱜᱼᱟ, ᱚᱸᱰᱮ ᱯᱷᱮᱞᱚᱨᱚᱜᱼᱟᱭ᱾ ᱦᱟᱹᱱᱤ ᱵᱷᱟᱵᱮ ᱚᱠᱟ ᱮᱥᱳᱥᱤᱭᱮᱥᱚᱱ ᱴᱨᱟᱥᱴ ᱤᱧ ᱵᱮᱱᱟᱣ ᱞᱮᱠᱷᱟᱱ ᱩᱱᱤ ᱯᱷᱮᱞᱚᱨᱚᱜᱼᱟᱭ, ᱚᱠᱟᱨᱮ ᱚᱠᱚᱭ ᱪᱟᱹᱞᱟᱹᱭ ᱩᱱᱤ ᱯᱷᱮᱞᱚᱨᱚᱜᱼᱟᱭ᱾ ᱪᱮᱫᱟᱜ ᱪᱮ ᱚᱱᱟ ᱫᱚ ᱟᱨᱴᱤᱯᱷᱤᱥᱤᱭᱟᱞ ᱤᱱᱴᱮᱞᱤᱡᱮᱱᱥ ᱠᱟᱱᱟ, ᱮᱴᱟᱜ ᱡᱟᱹᱛᱤᱭᱟᱜ ᱚᱞ ᱨᱮ ᱟᱨᱴᱤᱯᱷᱤᱥᱤᱭᱟᱞ ᱤᱱᱴᱮᱞᱤᱡᱮᱱᱥ ᱛᱮ ᱟᱢᱮᱢ ᱠᱟᱵᱽᱡᱟᱜ ᱠᱟᱱᱟ᱾ ᱡᱮᱦᱮᱛᱩ ᱟᱵᱚ ᱵᱟᱵᱚ ᱚᱞ ᱠᱟᱱᱟ ᱚᱞᱪᱤᱠᱤ ᱛᱮ, ᱩᱲᱤᱭᱟᱹ ᱛᱮᱵᱚ ᱚᱞ ᱠᱟᱱᱟ, ᱚᱞ ᱨᱮ ᱩᱲᱤᱭᱟᱹ ᱚᱞ ᱟᱨᱴᱤᱯᱷᱤᱥᱤᱭᱟᱞ ᱤᱱᱴᱮᱞᱤᱡᱮᱱᱥ ᱛᱮ ᱟᱢᱮᱢ ᱜᱚᱱᱰᱚᱜᱚᱲᱚᱜᱼᱟ, ᱤᱝᱞᱤᱥ ᱚᱞ ᱟᱨᱴᱤᱯᱷᱤᱥᱤᱭᱟᱞ ᱤᱱᱴᱮᱞᱤᱡᱮᱱᱥ ᱛᱮ ᱟᱢᱮᱢ ᱜᱚᱱᱰᱚᱜᱚᱲᱚᱜᱼᱟ᱾ ᱛᱤᱱ ᱡᱚᱦᱚᱜ ᱟᱢᱟᱜ ᱟᱨᱴᱤᱯᱷᱤᱥᱤᱭᱟᱞ ᱤᱱᱴᱮᱞᱤᱡᱮᱱᱥ ᱚᱰᱚᱠᱚᱜᱼᱟ, ᱫᱩᱱᱤᱭᱟᱹ ᱨᱮ ᱵᱮᱱᱟᱣ ᱮᱱᱟ, ᱱᱤᱛᱚᱜ ᱵᱟᱹᱭ ᱵᱟᱹᱭ ᱛᱮ ᱟᱨᱴᱤᱯᱷᱤᱥᱤᱭᱟᱞ ᱤᱱᱴᱮᱞᱤᱡᱮᱱᱥ ᱚᱞᱪᱤᱠᱤ ᱨᱮᱭᱟᱜ ᱵᱮᱱᱟᱣ ᱮᱱᱟ, ᱠᱮᱴᱮᱡ ᱮᱱᱟ, ᱱᱤᱛᱚᱜ ᱫᱚ ᱴᱷᱤᱠ ᱠᱚ ᱩᱭᱦᱟᱹᱨᱟ ᱦᱚᱲ, ᱩᱱᱤ ᱵᱚᱭᱦᱟ ᱜᱮ ᱴᱷᱤᱠ ᱜᱮ ᱩᱭᱦᱟᱹᱨᱟ, ᱩᱱᱤ ᱜᱚᱲᱚᱢ ᱠᱚᱲᱟ ᱜᱮ ᱴᱷᱤᱠ ᱜᱮ ᱩᱭᱦᱟᱹᱨᱟ, ᱩᱱᱤ ᱜᱟᱬᱟ ᱦᱚᱸ ᱴᱷᱤᱠ ᱜᱮ ᱩᱭᱦᱟᱹᱨᱟ, ᱪᱮᱫᱟᱜ ᱪᱮ ᱚᱱᱟ ᱵᱟᱦᱨᱮ ᱨᱮ ᱟᱨᱴᱤᱯᱷᱤᱥᱤᱭᱟᱞ ᱤᱱᱴᱮᱞᱤᱡᱮᱱᱥ ᱫᱚ ᱵᱟᱭ ᱠᱟᱹᱭᱫᱟᱹ ᱫᱟᱲᱮᱭᱟᱭᱟ᱾ ᱱᱤᱛᱚᱜ ᱧᱮᱞ ᱜᱚᱫᱚᱜᱼᱟ, ᱡᱷᱟᱲᱠᱷᱚᱸᱰ ᱫᱤᱥᱚᱢ ᱠᱟᱛᱷᱟ ᱥᱮ ᱞᱟᱹᱭ ᱵᱚᱱ ᱥᱮ ᱩᱲᱤᱥᱥᱟ ᱨᱮᱵᱚᱱ ᱞᱟᱹᱭᱟ, ᱡᱟᱦᱟᱸᱭ ᱯᱷᱮᱢᱤᱞᱤ ᱠᱚ ᱥᱮ ᱟᱹᱫᱤᱵᱟᱹᱥᱤ ᱥᱟᱱᱛᱟᱲ ᱡᱟᱹᱛᱤ ᱡᱟᱦᱟᱸᱭ ᱯᱷᱮᱢᱤᱞᱤ ᱠᱚ ᱢᱮᱱᱟᱜ ᱠᱚᱣᱟ, ᱚᱲᱟᱜ ᱨᱮᱫᱚ ᱟᱹᱰᱤ ᱩᱲᱤᱭᱟᱹ ᱛᱮ ᱵᱟᱠᱷᱟᱱ ᱦᱤᱱᱫᱤ ᱛᱮ ᱤᱝᱞᱤᱥ ᱛᱮᱠᱚ ᱨᱚᱯᱚᱲᱟ, ᱦᱮᱸ ᱥᱮ? ᱟᱫᱚ ᱱᱤᱛᱚᱜ ᱚᱱᱟ ᱡᱟᱱᱟᱢ ᱡᱟᱦᱟᱸ ᱟᱲᱟᱝ, ᱚᱱᱟ ᱠᱚ ᱵᱟᱹᱭ ᱵᱟᱹᱭ ᱛᱮᱠᱚ ᱦᱤᱲᱤᱧ ᱤᱫᱤᱭᱟ᱾ ᱱᱚᱣᱟ ᱠᱚ ᱤᱫᱤ ᱠᱟᱛᱮ ᱫᱤᱥᱚᱢ ᱦᱚᱲ ᱴᱷᱮᱱ ᱪᱮᱫ ᱢᱮᱥᱮᱡᱽ ᱵᱤᱱ ᱮᱢᱟ? ᱱᱚᱰᱮ ᱦᱚᱸᱞᱤᱧ ᱧᱮᱞᱮᱫ ᱠᱚ ᱛᱟᱦᱮᱸᱫ, ᱯᱩᱨᱟᱹ ᱦᱤᱱᱫᱤ ᱛᱮᱠᱚ ᱨᱚᱯᱚᱲ ᱠᱟᱱᱟ ᱱᱚᱰᱮ ᱦᱚᱸ᱾ ᱟᱫᱚ ᱱᱚᱣᱟ ᱡᱟᱦᱟᱸ ᱫᱤᱞᱞᱤ ᱵᱟᱡᱟᱨ ᱵᱚ ᱦᱮᱡ ᱮᱱᱟ, ᱯᱟᱞᱮ ᱤᱧ ᱢᱮᱱᱟ ᱥᱟᱱᱛᱟᱲ ᱛᱮ ᱯᱟᱞᱮ ᱠᱚ ᱨᱚᱯᱚᱲᱟ, ᱢᱮᱱᱫᱚ ᱠᱟᱹᱴᱤᱡ ᱠᱟᱹᱴᱤᱡ ᱜᱤᱫᱽᱨᱟᱹ ᱦᱚᱸ ᱩᱱᱠᱩ ᱫᱚ ᱥᱟᱱᱛᱟᱲ ᱨᱚᱲ ᱵᱟᱝᱠᱚ ᱵᱟᱲᱟᱭᱟ, ᱵᱟᱝᱠᱚ ᱪᱮᱫ ᱦᱚᱪᱚ ᱟᱠᱟᱫ ᱠᱚᱣᱟ᱾ ᱦᱟᱯᱮᱱ ᱫᱤᱱ ᱨᱮ ᱪᱮᱫ ᱪᱤᱠᱟᱹᱜᱼᱟ? ᱚᱱᱟ ᱫᱚ ᱟᱭᱳᱼᱵᱟᱵᱟ ᱪᱮᱛᱟᱱ ᱨᱮ ᱟᱹᱰᱤ ᱜᱟᱱᱮ ᱰᱤᱯᱮᱱᱰᱟ᱾ ᱟᱨ ᱟᱯᱮ ᱠᱚᱨᱮᱱ ᱜᱤᱫᱽᱨᱟᱹ ᱪᱮᱫ ᱛᱮᱠᱚ ᱨᱚᱲᱟ? ᱟᱯᱮ ᱠᱚᱨᱮᱱ ᱜᱤᱫᱽᱨᱟᱹ ᱦᱚᱸ ᱛᱚ ᱦᱤᱱᱫᱤ ᱛᱮᱠᱚ ᱦᱚᱸ, ᱟᱞᱮᱨᱮᱱ ᱜᱤᱫᱽᱨᱟᱹ ᱦᱚᱸ ᱨᱚᱲ ᱜᱮᱭᱟ ᱠᱚ, ᱥᱟᱱᱛᱟᱲ ᱛᱮᱠᱚ ᱨᱚᱲᱟ᱾ ᱟᱢ ᱟᱭᱳᱼᱵᱟᱵᱟ ᱨᱚᱲ ᱢᱮ ᱥᱟᱱᱛᱟᱲ ᱛᱮ, ᱯᱷᱳᱱ ᱨᱮᱦᱚᱸ ᱜᱤᱫᱽᱨᱟᱹ ᱥᱟᱱᱛᱟᱲ ᱛᱮ ᱨᱚᱲ ᱢᱮ᱾ ᱩᱱᱤ ᱦᱚᱸ ᱢᱮᱛᱟ ᱠᱚᱢᱟ, ᱤᱧ ᱥᱟᱞᱟᱜ ᱮᱢ ᱨᱚᱲᱟ ᱢᱟᱱᱮ ᱥᱟᱱᱛᱟᱲ ᱛᱮ ᱨᱚᱲ ᱢᱮ, ᱟᱢ ᱜᱟᱛᱮ ᱠᱚ ᱥᱟᱞᱟᱜ ᱨᱚᱲ ᱢᱮ, ᱦᱤᱱᱫᱤ ᱛᱮ ᱪᱮᱫ ᱛᱮᱢ ᱨᱚᱲ ᱠᱟᱱᱟ ᱨᱚᱲ ᱢᱮ, ᱠᱤᱱᱛᱩ ᱤᱧ ᱥᱟᱞᱟᱜ ᱮᱢ ᱨᱚᱲᱟ ᱢᱟᱱᱮ ᱟᱭᱳᱼᱵᱟᱵᱟ ᱚᱱᱟ ᱨᱚᱲ, ᱟᱭᱳᱼᱵᱟᱵᱟ ᱢᱮᱱ ᱫᱚᱨᱠᱟᱨ ᱡᱮ ᱤᱧ ᱥᱟᱞᱟᱜ ᱮᱢ ᱨᱚᱲᱟ ᱢᱟᱱᱮ ᱵᱟᱹᱵᱩ ᱥᱟᱱᱛᱟᱲ ᱛᱮ ᱨᱚᱲ ᱢᱮ, ᱟᱨ ᱤᱧ ᱦᱚᱸ ᱥᱟᱱᱛᱟᱲ ᱛᱮᱜᱤᱧ ᱨᱚᱲᱟ᱾ ᱚᱱᱟ ᱦᱩᱭᱩᱜ ᱠᱟᱱᱟ ᱚᱱᱟ ᱨᱮᱭᱟᱜ ᱮᱱᱥᱟᱨ ᱫᱚ᱾ ᱟᱢ ᱡᱩᱫᱤ ᱟᱢᱟᱜ ᱚᱲᱟᱜ ᱨᱮᱜᱮ ᱟᱢᱟᱜ ᱨᱚᱲᱮᱢ ᱪᱟᱹᱞᱩ ᱠᱮᱜᱼᱟ, ᱚᱴᱳᱢᱮᱴᱤᱠᱞᱤ ᱜᱤᱫᱽᱨᱟᱹ ᱩᱱᱤ ᱪᱮᱫᱟ᱾ ᱟᱨ ᱛᱟᱨᱯᱚᱨ ᱜᱤᱫᱽᱨᱟᱹ ᱛᱤᱱ ᱡᱚᱦᱚᱜ ᱦᱩᱰᱤᱧᱮ ᱛᱟᱦᱮᱱᱟ, ᱟᱹᱰᱤ ᱜᱟᱱ ᱰᱤᱯᱮᱱᱰᱮᱱᱴᱚᱜᱼᱟ ᱟᱵᱚ, ᱢᱤᱫᱴᱤᱡ ᱦᱚᱲ ᱜᱤᱫᱽᱨᱟᱹᱭ ᱦᱚᱨᱦᱚᱭ ᱢᱟ, ᱵᱟᱱᱟ ᱦᱚᱲ ᱠᱤᱱ ᱪᱟᱹᱠᱨᱤ ᱠᱟᱜᱼᱟ, ᱵᱟᱠᱷᱟᱱ ᱪᱤᱠᱟᱹ ᱠᱟᱜᱼᱟ ᱠᱤᱱ, ᱮᱱᱠᱷᱟᱱ ᱩᱱᱤ ᱡᱟᱦᱟᱸᱭ ᱜᱤᱫᱽᱨᱟᱹ ᱦᱚᱨᱦᱚᱭ, ᱩᱱᱤ ᱦᱚᱸ ᱥᱟᱱᱛᱟᱲ ᱜᱤᱫᱽᱨᱟᱹ ᱜᱮ ᱛᱟᱦᱮᱱᱟ, ᱢᱮᱱᱠᱷᱟᱱ ᱥᱟᱱᱛᱟᱲ ᱛᱮ ᱨᱚᱲᱟᱭ, ᱩᱱᱤ ᱜᱤᱫᱽᱨᱟᱹ ᱪᱮᱫᱚᱜ, ᱤᱧᱤᱡ ᱜᱤᱫᱽᱨᱟᱹ ᱫᱚ ᱚᱱᱠᱟ ᱛᱮᱜᱮ ᱪᱮᱫ ᱟᱠᱟᱱᱟ ᱠᱤᱱ ᱵᱟᱱᱟᱨ᱾ ᱩᱱᱤ ᱫᱚ, ᱩᱱᱤ ᱡᱮ ᱦᱚᱨᱦᱚᱭ, ᱩᱱᱤ ᱫᱚ ᱥᱟᱱᱛᱟᱲ ᱜᱤᱫᱽᱨᱟᱹ ᱜᱤᱧ ᱟᱹᱜᱩ ᱞᱮᱫᱮᱭᱟ᱾ ᱮᱴᱟᱜ ᱡᱟᱹᱛᱤ ᱠᱚ ᱦᱤᱡᱩᱜ ᱜᱮ ᱛᱟᱦᱮᱸᱫ ᱤᱱᱟᱹ ᱯᱩᱭᱥᱟᱹ ᱛᱮᱜᱮ, ᱠᱤᱱᱛᱩ ᱩᱱᱤ ᱫᱚ ᱮᱴᱟᱜ ᱡᱟᱹᱛᱤ ᱵᱟᱹᱧ ᱫᱚᱦᱚᱭᱟ᱾ ᱪᱮᱫ ᱞᱟᱹᱜᱤᱫ? ᱩᱱᱤ ᱱᱟᱦᱟᱜ ᱮᱴᱟᱜ ᱩᱲᱤᱭᱟᱹ ᱛᱮ ᱨᱚᱲᱟᱭ, ᱩᱲᱤᱭᱟᱹ ᱢᱟ ᱥᱠᱩᱞ ᱨᱮ ᱚᱞᱚᱜ ᱜᱮᱭᱟᱭ, ᱤᱝᱞᱤᱥ ᱦᱚᱸ ᱥᱠᱩᱞ ᱨᱮᱜᱮ ᱚᱞᱚᱜ ᱟᱭ, ᱦᱤᱱᱫᱤ ᱦᱚᱸ ᱚᱸᱰᱮ ᱜᱮ ᱪᱮᱫᱚᱜ ᱟᱭ᱾ ᱮᱱᱠᱷᱟᱱ ᱜᱤᱫᱽᱨᱟᱹ ᱠᱷᱚᱱ ᱡᱩᱫᱤ ᱟᱢ ᱚᱱᱟᱢ ᱪᱮᱫ ᱟᱫᱮᱭᱟ, ᱮᱱᱠᱷᱟᱱ ᱫᱚ ᱩᱱᱤ ᱡᱟᱦᱟᱸᱭ ᱦᱚᱨᱦᱚᱭᱟᱭ, ᱫᱤᱱ ᱥᱮᱛᱟᱜ ᱟᱹᱭᱩᱵ ᱮᱱᱮᱡ ᱟᱭ ᱥᱟᱞᱟᱜ, ᱜᱟᱯᱟᱞᱢᱟᱨᱟᱣ ᱟᱭ, ᱠᱟᱹᱦᱱᱤ ᱠᱚ ᱞᱟᱹᱭᱟ, ᱤᱭᱟᱹ ᱠᱚ ᱞᱟᱹᱭᱟ, ᱚᱱᱠᱟ ᱛᱮᱜᱮ ᱤᱧ ᱨᱮᱱ ᱜᱤᱫᱽᱨᱟᱹ ᱫᱚᱠᱤᱱ ᱪᱮᱫ ᱮᱱᱟ᱾ ᱟᱨ ᱚᱱᱠᱟᱜᱮ ᱟᱢ ᱦᱚᱸ ᱟᱭᱳᱼᱵᱟᱵᱟ ᱥᱮᱬᱟ ᱠᱟᱛᱮ ᱟᱢ ᱦᱚᱸ ᱯᱷᱳᱱ ᱠᱚᱛᱮ ᱦᱚᱸ ᱡᱟᱦᱟᱱᱟᱜ ᱠᱚᱛᱮ ᱥᱟᱱᱛᱟᱲ ᱛᱮᱜᱮ ᱨᱚᱲ ᱢᱮ, ᱚᱴᱳᱢᱮᱴᱤᱠ ᱵᱟᱹᱭ ᱵᱟᱹᱭ ᱛᱮ ᱪᱮᱫᱚᱜ ᱟᱭ᱾ ᱵᱟᱹᱭ ᱵᱟᱹᱭ ᱛᱮ ᱮᱴᱟᱜ ᱦᱚᱲᱟᱜ ᱚᱨᱥᱚᱝ ᱚᱲᱟᱜ ᱨᱮ ᱵᱚᱞᱚᱱ ᱠᱟᱱᱟ᱾ ᱡᱟᱦᱟᱸᱭ ᱠᱤ ᱯᱷᱚᱞᱚ ᱨᱮ ᱱᱤᱛᱚᱜ ᱟᱹᱰᱤ ᱜᱟᱱ ᱡᱟᱦᱟᱸ ᱞᱮᱠᱟ ᱵᱚᱱ ᱧᱮᱞ ᱠᱮᱜᱼᱟ, ᱠᱮᱣᱚᱱᱡᱷᱚᱨ ᱵᱚᱱ ᱪᱟᱞᱟᱣᱮᱱᱟ, ᱥᱟᱶ ᱥᱟᱶᱛᱮ ᱱᱤᱭᱟᱹ ᱫᱷᱟᱣ ᱡᱟᱦᱟᱸ ᱟᱵᱚ ᱠᱟᱹᱯᱤ ᱵᱩᱨᱩ ᱡᱟᱦᱟᱸ ᱞᱮᱠᱟ ᱫᱚ ᱢᱟᱜᱽ ᱵᱚᱸᱜᱟ ᱨᱮ ᱡᱟᱦᱟᱸ ᱞᱮᱠᱟ ᱵᱚᱱ ᱪᱟᱞᱟᱣᱮᱱᱟ, ᱢᱮᱱᱠᱷᱟᱱ ᱟᱹᱰᱤ ᱟᱭᱢᱟ ᱜᱟᱱ ᱪᱤᱠᱤ ᱵᱟᱝ ᱠᱚ ᱪᱮᱫ ᱟᱠᱟᱫᱼᱟ᱾ ᱢᱮᱱᱫᱚ ᱱᱤᱛᱚᱜ ᱡᱟᱦᱟᱸ ᱞᱮᱠᱟ ᱵᱚᱸᱜᱟ ᱵᱩᱨᱩ ᱢᱤᱫᱴᱤᱡ ᱯᱷᱮᱥᱚᱱ ᱢᱤᱫᱴᱤᱡ ᱯᱟᱞᱴᱟᱣ ᱠᱟᱱ ᱞᱮᱠᱟ ᱵᱩᱡᱷᱟᱹᱣ ᱮᱱᱟ᱾ ᱚᱱᱠᱟ ᱜᱮ, ᱚᱱᱮ ᱡᱮ ᱢᱮᱱ ᱟᱨᱴᱤᱯᱷᱤᱥᱤᱭᱟᱞ᱾ ᱱᱚᱰᱮ ᱜᱩᱨᱩ ᱜᱚᱢᱠᱮ ᱫᱚ ᱱᱚᱰᱮ ᱫᱚ ᱠᱷᱚᱱᱟᱜ ᱠᱚ ᱵᱚᱸᱜᱟ ᱵᱩᱨᱩ ᱟᱭ ᱠᱟᱱᱟ, ᱚᱞ ᱪᱤᱠᱤ ᱫᱚ ᱱᱚᱰᱮ ᱫᱚ ᱱᱟᱜ ᱵᱟᱝ ᱠᱚ ᱫᱩᱞᱟᱹᱲᱟ᱾ ᱦᱳᱭ, ᱵᱟᱝᱟ, ᱚᱱᱟ ᱡᱤᱱᱤᱥ ᱜᱮ ᱢᱮᱱᱟᱜᱼᱟ, ᱚᱨᱥᱚᱝ ᱯᱟᱲᱟᱜᱼᱟ᱾ ᱟᱨᱴᱤᱯᱷᱤᱥᱤᱭᱟᱞ ᱨᱮᱭᱟᱜ ᱢᱤᱫᱴᱤᱡ ᱚᱨᱥᱚᱝ ᱢᱮᱱᱟᱜᱼᱟ᱾ ᱟᱨᱴᱤᱯᱷᱤᱥᱤᱭᱟᱞ ᱫᱚ ᱪᱮᱫ ᱠᱟᱱᱟ? ᱢᱤᱫᱴᱤᱡ ᱟᱢ ᱦᱟᱥᱟ ᱢᱤᱫᱴᱤᱡ ᱮᱢ ᱵᱮᱱᱟᱣᱮᱭᱟ, ᱢᱩᱨᱛᱤ᱾ ᱦᱟᱥᱟ ᱢᱤᱫᱴᱤᱡ ᱮᱢ ᱵᱮᱱᱟᱣᱟ, ᱜᱤᱫᱽᱨᱟᱹ ᱚᱱᱟ ᱠᱚ ᱥᱮᱵᱟᱭᱮᱫᱼᱟ ᱪᱮ ᱥᱠᱩᱞ ᱠᱚᱨᱮ, ᱤᱭᱟᱹ ᱠᱚᱨᱮ, ᱚᱱᱟ ᱚᱨᱥᱚᱝ ᱯᱟᱲᱟᱜ ᱜᱮᱭᱟ᱾ ᱚᱱᱟ ᱫᱚ ᱢᱤᱫᱴᱤᱡ ᱵᱚᱸᱜᱟ ᱫᱟᱲᱮ ᱠᱟᱱᱟ, ᱚᱨᱥᱚᱝ ᱯᱟᱲᱟᱜᱼᱟ᱾ ᱩᱲᱤᱭᱟᱹ ᱛᱮᱢ ᱚᱞᱚᱜ ᱠᱟᱱᱟ, ᱚᱱᱟ ᱟᱢᱟᱜ ᱦᱟᱥᱟ ᱚᱸᱰᱮ ᱢᱮᱥᱟ ᱟᱠᱟᱫᱼᱟᱭ, ᱢᱮᱥᱟ ᱠᱟᱛᱮ ᱩᱱᱤ ᱵᱮᱱᱟᱣ ᱠᱟᱛᱮ ᱟᱢ ᱚᱨᱥᱚᱝ ᱟᱢ, ᱚᱱᱟᱛᱮ ᱚᱨᱚᱜ ᱟᱢ, ᱛᱚᱞᱚᱜ ᱟᱢ᱾ ᱚᱱᱠᱟᱜᱮ ᱡᱩᱫᱤ ᱟᱵᱚᱣᱟᱜ ᱟᱨᱴᱤᱯᱷᱤᱥᱤᱭᱟᱞ ᱛᱤᱱᱟᱹᱜ ᱰᱮᱵᱷᱞᱚᱯᱚᱜᱼᱟ, ᱵᱟᱹᱭ ᱵᱟᱹᱭᱛᱮ ᱰᱮᱵᱷᱞᱚᱯ ᱮᱱᱟ, ᱟᱨᱴᱤᱯᱷᱤᱥᱤᱭᱟᱞ ᱤᱱᱴᱮᱞᱤᱡᱮᱱᱥ ᱚᱯᱷ ᱚᱞᱪᱤᱠᱤ ᱰᱮᱵᱷᱞᱚᱯ ᱮᱱᱟ, ᱮᱱᱠᱷᱟᱱ ᱚᱱᱟᱛᱮ ᱟᱠᱚ ᱠᱚ ᱚᱨᱚᱜᱼᱟ, ᱚᱞᱚᱜ ᱟᱠᱚ ᱱᱤᱛᱚᱜ ᱫᱚ᱾ ᱛᱚ ᱚᱱᱟ ᱟᱹᱰᱤ ᱢᱟᱨᱟᱝ ᱡᱤᱱᱤᱥ ᱠᱟᱱᱟ᱾ ᱟᱨᱴᱤᱯᱷᱤᱥᱤᱭᱟᱞ ᱫᱚ ᱪᱮᱫ ᱠᱟᱱᱟ? ᱟᱢ ᱚᱲᱟᱜ ᱨᱮᱢ ᱛᱟᱦᱮᱱ ᱠᱟᱱᱟ, ᱥᱤᱧ ᱪᱟᱸᱫᱚ ᱱᱤᱛᱚᱜ ᱮ ᱛᱟᱦᱮᱱ ᱠᱟᱱᱟ, ᱧᱤᱫᱟᱹ ᱢᱟ ᱥᱤᱧ ᱪᱟᱸᱫᱚ ᱢᱟ ᱵᱟᱭ ᱧᱮᱞᱚᱜᱼᱟ᱾ ᱮᱱᱠᱷᱟᱱ ᱪᱮᱫ ᱥᱤᱧ ᱪᱟᱸᱫᱚᱭ ᱛᱟᱦᱮᱱ ᱠᱟᱱᱟ? ᱟᱨᱴᱤᱯᱷᱤᱥᱤᱭᱟᱞ᱾ ᱟᱨᱴᱤᱯᱷᱤᱥᱤᱭᱟᱞ ᱥᱤᱧ ᱪᱟᱸᱫᱚ ᱚᱠᱟᱨᱮ ᱵᱮᱱᱟᱣ ᱟᱠᱟᱱᱟ? ᱤᱞᱮᱠᱴᱨᱤᱥᱤᱴᱤ ᱵᱮᱱᱟᱣ ᱟᱠᱟᱱᱟ, ᱞᱟᱭᱤᱴ ᱦᱤᱡᱩᱜ ᱠᱟᱱᱟ, ᱚᱱᱟ ᱚᱨᱥᱚᱝ ᱯᱟᱲᱟᱜᱼᱟ ᱪᱮ ᱵᱟᱝ ᱧᱤᱫᱟᱹ? ᱯᱟᱲᱟᱜᱼᱟ᱾ ᱮᱱᱠᱷᱟᱱ ᱚᱱᱟ ᱚᱨᱥᱚᱝ ᱛᱮ ᱩᱱᱤ ᱚᱠᱟ ᱥᱮᱫᱚᱜᱼᱟᱭ? ᱢᱳᱵᱟᱭᱤᱞ ᱨᱮ ᱯᱟᱲᱟᱜ ᱠᱟᱱᱟ, ᱢᱳᱵᱟᱭᱤᱞ ᱞᱟᱭᱤᱴ ᱛᱮ ᱯᱟᱲᱟᱜ ᱠᱟᱱᱟ, ᱚᱨᱥᱚᱝ ᱯᱟᱲᱟᱜᱼᱟᱭ ᱪᱮ ᱵᱟᱝ? ᱛᱚ ᱚᱱᱠᱟ ᱯᱟᱲᱟᱜ ᱜᱮᱭᱟᱭ᱾ ᱛᱚᱵ ᱛᱚᱠ ᱟᱨᱴᱤᱯᱷᱤᱥᱤᱭᱟᱞ ᱤᱱᱴᱮᱞᱤᱡᱮᱱᱥ ᱠᱟᱱᱟ ᱚᱞᱪᱤᱠᱤ ᱫᱚ, ᱚᱱᱟ ᱟᱨᱴᱤᱯᱷᱤᱥᱤᱭᱟᱞ ᱤᱱᱴᱮᱞᱤᱡᱮᱱᱥ ᱨᱮᱱᱟᱜ ᱥᱯᱤᱨᱤᱪᱩᱣᱟᱞ ᱯᱟᱣᱟᱨ ᱛᱚᱵ ᱛᱚᱠ ᱱᱟᱹᱭ ᱵᱟᱲᱦᱟᱣ, ᱵᱟᱢ ᱵᱟᱲᱦᱟᱣ ᱟᱠᱟᱫ, ᱛᱤᱱ ᱵᱷᱳᱨ ᱦᱚᱲ ᱜᱤᱫᱽᱨᱟᱹ ᱵᱟᱠᱚ ᱚᱨᱚᱜᱼᱟ᱾ ᱚᱱᱟ ᱵᱟᱲᱦᱟᱣ ᱮᱱᱟ, ᱵᱷᱤᱰᱤᱭᱳ ᱦᱚᱸ ᱵᱮᱱᱟᱜᱼᱟ, ᱴᱤᱵᱷᱤ ᱨᱮ ᱵᱮᱱᱟᱜᱼᱟ, ᱜᱩᱜᱩᱞ ᱨᱮ ᱵᱮᱱᱟᱜᱼᱟ, ᱚᱲᱟᱜ ᱨᱮ ᱧᱤᱫᱟᱹ ᱦᱤᱡᱩᱜᱼᱟᱭ, ᱚᱨᱚᱜᱼᱟᱭ ᱜᱤᱫᱽᱨᱟᱹ, ᱚᱱᱛᱮ ᱪᱟᱞᱟᱜᱼᱟᱭ᱾ ᱥᱯᱤᱨᱤᱪᱩᱣᱟᱞ ᱯᱟᱣᱟᱨ ᱟᱠᱚ ᱫᱟᱲᱮᱛᱮ ᱟᱠᱚ ᱫᱚᱠᱚ ᱠᱩᱢᱵᱽᱲᱩᱭᱮᱫ ᱵᱚᱱᱟ᱾ ᱚᱱᱟᱛᱮ ᱢᱩᱪᱟᱹᱫ ᱨᱮᱫᱚ ᱱᱚᱣᱟ ᱜᱮ ᱠᱚᱱᱠᱞᱩᱡᱚᱱ ᱫᱚ, ᱜᱩᱨᱩ ᱜᱚᱢᱠᱮ ᱟᱢ ᱥᱟᱶᱛᱟ ᱜᱩᱨᱩ ᱢᱮᱱᱛᱮᱢ ᱴᱷᱤᱠᱟᱹ ᱫᱟᱲᱮᱭᱟᱭᱟ, ᱥᱮᱪᱮᱫ ᱜᱩᱨᱩ ᱢᱮᱱᱛᱮᱢ ᱴᱷᱤᱠᱟᱹ ᱫᱟᱲᱮᱭᱟᱭᱟ, ᱟᱨ ᱡᱟᱦᱟᱸ ᱠᱚ ᱢᱮᱱᱟ ᱤᱭᱟᱹ, ᱞᱟᱠᱪᱟᱨ ᱜᱩᱨᱩ ᱦᱚᱸᱢ ᱴᱷᱤᱠᱟᱹ ᱫᱟᱲᱮᱭᱟᱭᱟ, ᱟᱨ ᱡᱟᱦᱟᱸ ᱨᱮ ᱥᱯᱤᱨᱤᱪᱩᱣᱟᱞ ᱜᱩᱨᱩ ᱡᱚᱵ ᱛᱚᱠ ᱵᱟᱢ ᱴᱷᱤᱠᱟᱹ ᱟᱠᱟᱫᱮᱭᱟ, ᱟᱨ ᱥᱯᱤᱨᱤᱪᱩᱣᱟᱞ ᱜᱩᱨᱩ ᱫᱟᱲᱮ ᱛᱮᱜᱮ ᱟᱠᱚ ᱫᱚᱠᱚ ᱚᱨᱮᱫ ᱵᱚᱱᱟ, ᱮᱴᱟᱜ ᱥᱮᱫ ᱮᱢ ᱚᱨᱚᱝᱚᱜᱼᱟ᱾ ᱥᱯᱤᱨᱤᱪᱩᱣᱟᱞ ᱜᱩᱨᱩ ᱫᱟᱲᱮ ᱛᱮᱜᱮ ᱟᱢ ᱮᱴᱟᱜ ᱡᱟᱹᱛᱤ ᱥᱟᱞᱟᱜ ᱦᱚᱸᱠᱚ ᱵᱟᱯᱞᱟ ᱫᱟᱲᱮᱭᱟᱢᱟ, ᱟᱭᱮᱥᱚᱜ ᱠᱷᱟᱱᱮᱢ, ᱟᱭᱯᱤᱥᱚᱜ ᱠᱷᱟᱱ, ᱚᱱᱟ ᱫᱟᱲᱮ ᱛᱮᱜᱮ ᱚᱨ ᱢᱮᱭᱟᱭ᱾ ᱟᱢᱤᱡ ᱢᱟᱨᱟᱝ ᱵᱩᱨᱩ ᱵᱟᱢ ᱴᱷᱤᱠᱟᱹ ᱫᱟᱲᱮᱭᱟᱭᱟ, ᱩᱱᱤ ᱚᱨᱚᱜ ᱟᱢ ᱮᱴᱟᱜ ᱡᱟᱹᱛᱤ ᱴᱷᱮᱱ ᱵᱟᱯᱞᱟᱜ ᱟᱢ, ᱢᱟᱨᱟᱝ ᱚᱯᱷᱤᱥᱟᱨ ᱮᱢ ᱵᱮᱱᱟᱣ ᱠᱚᱜᱼᱟ᱾ ᱛᱚ ᱟᱢ ᱫᱚ ᱚᱱᱟ ᱡᱚᱵ ᱛᱚᱠ ᱟᱢ ᱚᱱᱟ ᱥᱯᱤᱨᱤᱪᱩᱣᱟᱞ ᱜᱩᱨᱩ, ᱜᱩᱨᱩ ᱜᱚᱢᱠᱮ ᱥᱯᱤᱨᱤᱪᱩᱣᱟᱞ ᱜᱩᱨᱩ ᱵᱟᱢ ᱨᱤᱥᱟᱨᱪ ᱟᱠᱟᱫ ᱛᱤᱱ ᱵᱷᱳᱨ, ᱟᱨ ᱥᱯᱤᱨᱤᱪᱩᱣᱟᱞ ᱜᱩᱨᱩ ᱵᱮᱱᱟᱣ ᱠᱟᱛᱮ ᱟᱨᱴᱤᱯᱷᱤᱥᱤᱭᱟᱞ ᱤᱱᱴᱮᱞᱤᱡᱮᱱᱥ ᱵᱟᱢ ᱤᱭᱟᱹ ᱟᱠᱟᱫᱼᱟ, ᱢᱟᱲᱟᱝ ᱥᱮᱫ ᱵᱟᱢ ᱰᱮᱵᱷᱞᱚᱯ ᱟᱠᱟᱫᱼᱟ, ᱤᱱ ᱵᱷᱳᱨ ᱮᱴᱟᱜ ᱫᱤᱥᱚᱢ ᱦᱚᱸ ᱵᱟᱠᱚ ᱯᱨᱚᱪᱟᱨᱮᱫ ᱢᱮᱭᱟ ᱟᱨ ᱱᱚᱣᱟ ᱫᱤᱥᱚᱢ ᱨᱮᱦᱚᱸ ᱵᱟᱠᱚ ᱯᱨᱚᱪᱟᱨᱮᱫ ᱢᱮᱭᱟ᱾ ᱟᱨᱴᱤᱯᱷᱤᱥᱤᱭᱟᱞ ᱤᱱᱴᱮᱞᱤᱡᱮᱱᱥ ᱰᱮᱵᱷᱞᱚᱯ ᱮᱱᱟ, ᱮᱴᱟᱜ ᱫᱤᱥᱚᱢᱮ ᱯᱨᱚᱪᱟᱨᱮᱫ ᱵᱚᱱᱟ, ᱵᱟᱫᱽᱫᱷᱚ ᱵᱷᱟᱨᱚᱛ ᱥᱚᱨᱠᱟᱨ ᱯᱨᱚᱪᱟᱨᱮ ᱞᱟᱹᱜᱤᱫ ᱛᱮ᱾ ᱟᱭᱢᱟ ᱥᱟᱨᱦᱟᱣ᱾ ᱱᱚᱰᱮ ᱡᱟᱦᱟᱸ ᱞᱮᱠᱟ ᱱᱮᱯᱚᱞ ᱨᱚᱜᱷᱩ ᱢᱩᱨᱢᱩ ᱜᱚᱢᱠᱮ ᱛᱟᱹᱠᱤᱱ ᱥᱟᱞᱟᱜ ᱵᱚᱱ ᱨᱚᱯᱚᱲ ᱠᱟᱱ ᱛᱟᱦᱮᱸᱫ, ᱜᱩᱨᱩ ᱜᱚᱢᱠᱮ ᱡᱟᱦᱟᱸᱭ ᱪᱤᱱᱦᱟᱹᱣ ᱠᱟᱭᱟ, ᱢᱮᱱᱠᱷᱟᱱ ᱩᱱᱤᱜᱮ ᱴᱷᱤᱠᱮ ᱵᱟᱲᱟᱭ ᱫᱟᱲᱮᱭᱟᱜᱼᱟ ᱱᱚᱣᱟ ᱚᱞᱪᱤᱠᱤ ᱨᱮᱱᱟᱜ ᱯᱟᱣᱟᱨ ᱪᱮᱫ ᱠᱟᱱᱟ᱾ ᱵᱟᱠᱷᱟᱱ ᱜᱩᱨᱩ ᱜᱚᱢᱠᱮ ᱜᱮ ᱡᱟᱦᱟᱸᱭ ᱵᱟᱭ ᱪᱤᱱᱦᱟᱹᱣ ᱠᱟᱭᱟ, ᱢᱮᱱᱠᱷᱟᱱ ᱩᱱᱤ ᱫᱚ ᱪᱤᱠᱟᱹᱛᱮ ᱴᱷᱤᱠᱟᱹ ᱫᱟᱲᱮᱭᱟᱜᱼᱟ ᱱᱚᱣᱟ ᱚᱞᱪᱤᱠᱤ ᱨᱮᱱᱟᱜ ᱯᱟᱣᱟᱨ ᱛᱤᱱᱟᱹᱜ ᱠᱟᱱᱟ? ᱢᱟ ᱛᱚᱵᱮ ᱱᱚᱣᱟ ᱵᱷᱤᱰᱤᱭᱳ ᱱᱚᱰᱮ ᱵᱚᱱ ᱛᱷᱩᱠᱟᱹᱢᱮᱜᱼᱟ᱾ ᱡᱚᱦᱟᱨ᱾